ᱪᱟᱞᱟᱜᱼᱟ ᱥᱮ ᱵᱟᱹᱧ ᱪᱟᱞᱟᱜᱼᱟ ᱩᱱᱤ ᱡᱟᱶᱟᱭ ᱴᱷᱮᱡ ᱫᱚ? ᱮᱱᱟ ᱪᱤᱠᱟᱹᱢ ᱯᱷᱟᱸᱫᱟᱭ ᱫᱟ ᱟᱭᱳ? ᱟᱫᱚ ᱚᱠᱚᱭ ᱪᱤᱠᱟᱹ ᱠᱮᱫ, ᱚᱠᱚᱭ ᱪᱤᱠᱟᱹ ᱠᱮᱫ ᱢᱮᱭᱟ? ᱦᱮᱸ? ᱛᱷᱤᱨᱚᱜ ᱢᱮ, ᱛᱷᱤᱨᱚᱜ ᱢᱮ᱾ ᱚᱠᱚᱭ ᱠᱟᱱᱟ, ᱚᱠᱚᱭ ᱠᱟᱱᱟ? ᱞᱟᱹᱭᱟᱹᱧ ᱢᱮᱥᱮ᱾ ᱚᱠᱚᱭ ᱱᱟ, ᱚᱠᱚᱭ? ᱩᱱᱤ ᱡᱟᱶᱟᱭ ᱴᱷᱮᱡ ᱫᱚ ᱪᱟᱞᱟᱣ ᱫᱚ ᱵᱟᱹᱧ ᱪᱟᱞᱟᱜᱼᱟ ᱟᱨ ᱵᱟᱹᱧ ᱛᱟᱦᱮᱱᱟ ᱤᱧ ᱫᱚ᱾ ᱚᱱᱠᱟ ᱡᱟᱶᱟᱭ ᱨᱮᱱ ᱡᱟᱶᱟᱭ ᱠᱚᱫᱚ ᱧᱟᱢ ᱫᱚ ᱵᱟᱝ᱾ ᱚᱦᱚ, ᱡᱟᱶᱟᱭ? ᱪᱮᱠᱟ ᱠᱮᱫ ᱢᱮᱭᱟ? ᱪᱮᱠᱟ ᱠᱮᱫ ᱢᱮᱭᱟ? ᱡᱷᱚᱜᱽᱲᱟ ᱫᱤᱧ ᱠᱟᱱᱟᱭ, ᱟᱨ ᱫᱟᱞᱤᱧ ᱠᱟᱱᱟᱭ᱾ ᱢᱩᱸᱰᱷᱟᱹ ᱛᱚᱞ ᱠᱟᱛᱮ ᱥᱟᱨᱟ ᱱᱩᱱᱟᱹᱜ ᱢᱚᱴᱟ ᱜᱚᱡᱮᱧ ᱠᱟᱱ ᱛᱟᱦᱮᱱᱟ᱾ ᱤᱧ ᱫᱚ ᱵᱟᱹᱧ ᱪᱟᱞᱟᱜᱼᱟ, ᱩᱱᱤ ᱴᱷᱮᱱ ᱫᱚ ᱪᱟᱞᱟᱜ ᱜᱮ᱾ ᱛᱷᱤᱨᱚᱜ ᱢᱮ, ᱛᱷᱤᱨᱚᱜ ᱢᱮ᱾ ᱚᱱᱠᱟᱱ ᱡᱟᱶᱟᱭ ᱠᱟᱱᱟᱭ, ᱚᱱᱠᱟᱱ ᱡᱟᱶᱟᱭ ᱠᱟᱱᱟᱭ᱾ ᱦᱮᱡ ᱦᱚᱪᱚᱣᱟᱱ ᱥᱮ᱾ ᱚᱠᱚᱭᱴᱟᱜ ᱦᱟᱸᱜ ᱠᱚ ᱦᱤᱡᱩᱜ ᱠᱟᱱᱟ? ᱯᱟᱸᱡᱟ ᱚᱠᱚᱭᱴᱟᱜ ᱠᱚ ᱦᱤᱡᱩᱜ ᱠᱟᱱᱟ? ᱦᱮᱡ ᱦᱚᱪᱚ᱾ ᱮᱠᱫᱚᱢ ᱪᱟᱞᱟᱣ ᱟᱞᱚᱢ ᱪᱟᱞᱟᱜᱼᱟ᱾ ᱱᱤᱛ ᱮᱠᱫᱚᱢ ᱟᱞᱚᱢ ᱪᱟᱞᱟᱜᱼᱟ᱾ ᱛᱤᱦᱤᱧ ᱠᱷᱚᱱ ᱜᱮ ᱟᱞᱚᱢ ᱪᱟᱞᱟᱜᱼᱟ᱾ ᱤᱧ ᱞᱟᱹᱭᱟᱫ ᱢᱮᱭᱟ᱾ ᱛᱷᱤᱨᱚᱜ ᱢᱮ᱾ ᱛᱷᱤᱨᱚᱜ ᱢᱮ᱾ ᱛᱷᱤᱨᱚᱜ ᱢᱮ᱾ ᱫᱟᱸᱥᱟᱭ ᱠᱤᱪᱨᱤᱡ ᱤᱧ ᱢᱮᱛᱟᱭ ᱠᱟᱱᱟ, ᱦᱟᱛᱟᱣᱟᱹᱧ ᱢᱮ᱾ ᱢᱮᱱᱫᱟ, ᱫᱟᱸᱥᱟᱭ ᱨᱮᱫᱚ ᱵᱟᱹᱧ ᱦᱟᱛᱟᱣᱟᱢᱟ, ᱥᱚᱦᱨᱟᱭ ᱨᱮ᱾ ᱫᱤᱱ ᱠᱟᱞᱚᱢ ᱦᱚᱸ ᱚᱱᱠᱟ ᱜᱮ ᱮᱲᱮ ᱠᱟᱹᱫᱤᱧᱟ, ᱟᱨ ᱱᱮᱥ ᱦᱚᱸ ᱚᱱᱠᱟ ᱜᱮ ᱮᱲᱮᱭᱮᱫᱤᱧ ᱠᱟᱱᱟ᱾ ᱱᱩᱭ ᱡᱟᱶᱟᱭ ᱫᱚ ᱱᱟ ᱵᱟᱭ ᱟᱹᱠᱤᱞᱚᱜᱼᱟ, ᱚᱱᱠᱟᱱ ᱜᱮᱭᱟᱭ᱾ ᱱᱩᱭ ᱵᱟᱨᱚ ᱵᱷᱟᱛᱟᱨ ᱡᱟᱶᱟᱭ, ᱤᱧ ᱨᱮᱱ ᱦᱚᱯᱚᱱ ᱮᱨᱟᱭ ᱚᱱᱠᱟᱭᱮᱭᱟᱢ, ᱦᱮᱸ? ᱚᱱᱠᱟ ᱜᱮᱢ ᱫᱚᱦᱚ ᱠᱟᱭᱟ ᱜᱟᱹᱭᱩᱨ ᱴᱩᱠᱩᱨ? ᱵᱟᱝ, ᱦᱚᱲ ᱫᱚᱢ ᱧᱮᱞᱮᱫ ᱠᱚᱣᱟ ᱥᱮ ᱵᱟᱝ? ᱱᱚᱝᱠᱟᱢ ᱨᱟᱜ ᱦᱚᱪᱚᱭᱮᱭᱟ, ᱱᱚᱝᱠᱟ ᱫᱩᱠᱮᱢ ᱡᱚᱢ ᱦᱚᱪᱚᱭᱮᱭᱟ᱾ ᱟᱢᱤᱧ ᱢᱮᱛᱟᱢ ᱠᱟᱱᱟ, ᱟᱞᱚᱢ ᱪᱟᱞᱟᱜᱼᱟ᱾ ᱛᱤᱦᱤᱧ ᱠᱷᱚᱱ ᱜᱮ ᱟᱞᱚᱢ ᱪᱟᱞᱟᱜᱼᱟ᱾ ᱡᱟᱶᱟᱭ ᱯᱟᱸᱡᱟ ᱦᱤᱡᱩᱜᱼᱟ ᱥᱮ? ᱪᱟᱞᱟᱜ ᱜᱮ ᱵᱟᱹᱧ ᱪᱟᱞᱟᱜᱼᱟ ᱟᱨ ᱵᱟᱹᱧ ᱛᱟᱦᱮᱱᱟ᱾ ᱱᱚᱝᱠᱟ ᱡᱟᱶᱟᱭ ᱨᱮ ᱡᱟᱶᱟᱭ ᱠᱟᱹᱫᱤᱧᱟ, ᱟᱢ ᱛᱚ ᱡᱟᱶᱟᱭ ᱠᱟᱹᱫᱤᱧᱟ᱾ ᱩᱱᱤ ᱡᱟᱶᱟᱭ ᱧᱮᱞᱛᱮ ᱟᱪᱪᱷᱟ, ᱴᱷᱤᱠ ᱜᱮᱭᱟ᱾ ᱟᱫᱚ ᱡᱟᱶᱟᱭ ᱠᱟᱜ ᱢᱮ ᱛᱮᱫᱚ ᱪᱮᱫ ᱟᱫᱚ? ᱦᱮᱸ? ᱟᱞᱚᱢ ᱪᱟᱞᱟᱜᱼᱟ, ᱤᱱᱟᱹ ᱠᱟᱛᱷᱟᱧ ᱢᱮᱛᱟᱢ ᱠᱟᱱᱟ᱾ ᱦᱮᱸ? ᱵᱟᱹᱧ ᱪᱟᱞᱟᱜᱼᱟ ᱟᱫᱚ ᱤᱧ ᱫᱚ ᱩᱱᱤ ᱡᱟᱶᱟᱭ ᱴᱷᱮᱡ ᱫᱚ ᱛᱟᱦᱮᱸ ᱦᱚᱸ ᱵᱟᱹᱧ ᱛᱟᱦᱮᱱᱟ᱾ ᱵᱚᱞᱚᱜ ᱢᱮ, ᱫᱟᱠᱟ ᱞᱩᱭ ᱢᱮ ᱟᱨ ᱡᱚᱢ ᱢᱮ ᱫᱩ᱾ ᱫᱟᱠᱟᱢ ᱡᱚᱢ ᱠᱟᱜ ᱪᱚ ᱵᱟ ᱪᱚ᱾ ᱟᱨ ᱦᱤᱡᱩᱜ ᱨᱮᱦᱚᱸ ᱵᱟᱹᱧ ᱪᱟᱞᱟᱜᱼᱟ ᱤᱧ ᱫᱚ᱾ ᱪᱟᱞᱟᱜ ᱜᱮ ᱮᱠᱫᱚᱢ ᱵᱟᱹᱧ ᱟᱞᱚᱢ ᱪᱟᱞᱟᱜᱼᱟ᱾ ᱤᱧ ᱦᱚᱸ ᱠᱤᱱ ᱦᱮᱡ ᱦᱚᱪᱚᱣᱟᱱ᱾ ᱚᱠᱚᱭᱴᱟᱜ ᱱᱟᱦᱟᱜ ᱠᱤᱱ ᱦᱤᱡᱩᱜ ᱠᱟᱱᱟ? ᱡᱟᱶᱟᱭ ᱠᱚᱲᱟ ᱦᱤᱡᱩᱜ ᱠᱟᱱᱟ ᱥᱮ ᱵᱟᱞᱟᱭ ᱦᱟᱸᱜ ᱦᱤᱡᱩᱜ ᱠᱟᱱᱟ? ᱧᱮᱞᱮᱫ ᱠᱤᱱᱟᱹᱧ᱾ ᱡᱟᱦᱟᱸᱭᱴᱟᱜ ᱜᱮᱠᱤᱱ ᱦᱤᱡᱩᱜ, ᱵᱟᱹᱧ ᱵᱟᱛᱨᱟᱣ ᱟᱠᱟᱫ ᱠᱤᱱᱟ, ᱢᱮᱱᱠᱷᱟᱡ ᱦᱮᱡ ᱦᱤᱡᱩᱜ ᱠᱤᱱ ᱦᱤᱡᱩᱜᱚᱜ᱾ ᱱᱚᱝᱠᱟ, ᱱᱚᱝᱠᱟ ᱵᱮᱱ ᱫᱚᱦᱚᱭᱮᱭᱟ, ᱤᱧ ᱨᱮᱱ ᱦᱚᱯᱚᱱ ᱮᱨᱟᱧ ᱱᱚᱝᱠᱟ ᱵᱮᱱ ᱫᱚᱦᱚᱭᱮᱭᱟ, ᱦᱮᱸ? ᱜᱚᱴᱟ ᱥᱟᱞ, ᱜᱚᱴᱟ ᱥᱟᱞ ᱱᱚᱝᱠᱟ ᱜᱮᱵᱮᱱ ᱫᱚᱦᱚ ᱟᱹᱜᱩ ᱟᱠᱟᱫᱮᱭᱟ᱾ ᱟᱵᱮᱱ ᱫᱚ ᱦᱚᱲ ᱫᱚᱵᱮᱱ ᱧᱮᱞᱮᱫ ᱠᱚᱣᱟ ᱥᱮ ᱵᱟᱝ? ᱦᱮᱸ? ᱧᱮᱧᱮᱞᱟᱵᱮᱱ ᱥᱮ ᱵᱟᱵᱮᱱ ᱧᱮᱧᱮᱞᱟ? ᱦᱮᱸ? ᱱᱚᱝᱠᱟ ᱵᱮᱱ ᱫᱚᱦᱚᱭᱮᱭᱟ, ᱱᱚᱝᱠᱟ ᱵᱮᱱ ᱫᱚᱦᱚᱭᱮᱭᱟ, ᱜᱟᱹᱭᱩᱨ ᱴᱟᱹᱯᱩᱨ, ᱜᱟᱹᱭᱩᱨ ᱴᱟᱹᱯᱩᱨ᱾ ᱦᱚᱲ ᱫᱚ ᱵᱚᱪᱷᱚᱨ ᱨᱮ ᱛᱤᱱᱟᱹᱜ ᱠᱚ ᱠᱤᱪᱨᱤᱡ ᱠᱷᱟᱹᱰᱩᱣᱟᱹᱜ ᱮᱫ ᱠᱚᱣᱟ, ᱦᱮᱸ? ᱟᱨ ᱟᱵᱮᱱ ᱫᱚ ᱱᱚᱝᱠᱟ, ᱩᱱᱤ ᱡᱟᱶᱟᱭ ᱠᱚᱲᱟ ᱢᱟ ᱪᱮᱫ ᱛᱮ ᱪᱮᱫ, ᱵᱟᱛᱞᱟᱣ ᱜᱚᱡᱚᱜ ᱟᱢ᱾ ᱧᱩ ᱠᱷᱚᱡ ᱵᱟᱭ ᱯᱷᱩᱨᱥᱩᱛᱚᱜ᱾ ᱠᱚᱢ ᱤᱭᱟᱹ ᱡᱟᱶᱟᱭ ᱠᱚᱲᱟ ᱫᱚ ᱵᱟᱝ ᱠᱟᱱᱟ᱾ ᱦᱮᱡ ᱥᱮ ᱦᱮᱡ ᱦᱚᱪᱚᱣᱟᱱ ᱜᱮᱭᱟᱭ ᱱᱟᱦᱟᱜ᱾ ᱚᱠᱚᱭᱴᱟᱜ ᱱᱟᱦᱟᱜ ᱠᱤᱱ ᱦᱤᱡᱩᱜ ᱠᱟᱱᱟ, ᱡᱟᱦᱟᱸᱭᱴᱟᱜ ᱜᱮᱠᱤᱱ ᱦᱤᱡᱩᱜ, ᱪᱟᱦᱮ ᱵᱟᱞᱟᱧᱮ ᱦᱤᱡᱩᱜ, ᱪᱟᱦᱮ ᱡᱟᱶᱟᱭ ᱠᱚᱲᱟᱭ ᱦᱤᱡᱩᱜ, ᱵᱟᱛᱨᱟᱣ ᱩᱛᱟᱹᱨᱮᱫ ᱠᱤᱱᱟᱹᱧ ᱱᱟᱦᱟᱜ᱾ ᱮᱢᱚᱱ ᱫᱚ ᱵᱟᱹᱧ ᱨᱟᱸᱜᱟᱣ ᱠᱟᱱᱟ᱾ ᱪᱮᱫ ᱛᱮ ᱵᱚᱞᱮ? ᱦᱟᱸ? ᱨᱟᱜ ᱨᱟᱜ ᱛᱮ ᱦᱮᱡ ᱠᱟᱱᱟ ᱤᱧ ᱨᱮᱱ ᱦᱚᱯᱚᱱ ᱮᱨᱟ, ᱨᱟᱜ ᱨᱟᱜ ᱛᱮ᱾ ᱪᱮᱫ ᱞᱮᱠᱟᱧ ᱟᱹᱭᱠᱟᱹᱣᱟ? ᱤᱧ ᱫᱚ ᱪᱮᱫ ᱞᱮᱠᱟᱧ ᱟᱹᱭᱠᱟᱹᱣ ᱫᱟ? ᱦᱟᱸ? ᱪᱮᱫ ᱞᱮᱠᱟᱧ ᱟᱹᱭᱠᱟᱹᱣ ᱫᱟ? ᱵᱤᱫᱷᱩᱣᱟᱹ ᱥᱟᱞᱟ ᱛᱚᱵᱮ ᱦᱩᱥ ᱦᱚᱸ ᱵᱟᱹᱱᱩᱜ ᱛᱟᱵᱮᱱᱟ᱾ ᱟᱵᱮᱱ ᱪᱷᱟᱭ ᱦᱮᱡ ᱮᱱᱟ᱾ ᱪᱮᱫ ᱞᱮᱠᱟ? ᱤᱧ ᱫᱚ ᱚᱲᱟᱜ ᱨᱮ ᱠᱟᱹᱢᱤ ᱠᱟᱱ ᱛᱟᱦᱮᱱᱟ, ᱦᱟᱸ? ᱚᱲᱟᱜ ᱵᱷᱤᱛᱨᱤ ᱨᱮᱧ ᱠᱟᱹᱢᱤ ᱠᱟᱱ ᱛᱟᱦᱮᱱᱟ᱾ ᱟᱫᱚᱧ ᱢᱮᱱᱫᱟ, ᱚᱠᱚᱭᱮ ᱨᱟᱜ ᱫᱟ? ᱢᱟ ᱟᱪᱪᱷᱟ, ᱤᱧ ᱨᱮᱱ ᱦᱚᱯᱚᱱ ᱮᱨᱟ ᱨᱟᱜ ᱨᱟᱜ ᱛᱮ ᱦᱮᱡ ᱮᱱᱟ᱾ ᱪᱮᱫ ᱞᱮᱠᱟᱧ ᱟᱹᱭᱠᱟᱹᱣᱟ? ᱦᱟᱸ? ᱤᱧ ᱨᱮᱱ ᱦᱚᱯᱚᱱ ᱮᱨᱟ ᱨᱟᱜ ᱨᱟᱜ ᱛᱮ ᱦᱤᱡᱩᱜᱼᱟ, ᱪᱮᱫ ᱞᱮᱠᱟᱧ ᱟᱹᱭᱠᱟᱹᱣᱟ? ᱡᱤᱣᱤ ᱨᱮ ᱢᱚᱡᱽ ᱛᱟᱧ ᱟᱹᱭᱠᱟᱹᱣᱮᱫ ᱠᱟᱱᱟ? ᱦᱟᱸ? ᱱᱩᱱᱟᱹᱜ ᱫᱩᱠᱮ ᱡᱚᱢ ᱦᱚᱪᱚᱭᱮᱫᱮ ᱠᱟᱱᱟ, ᱱᱩᱱᱟᱹᱜ ᱫᱩᱠ, ᱛᱤᱱ ᱨᱮᱦᱚᱸ ᱥᱩᱠ ᱫᱚ ᱵᱟᱭ ᱫᱚᱦᱚᱭᱮᱭᱟ, ᱛᱤᱱ ᱨᱮᱦᱚᱸ ᱥᱩᱠ ᱫᱚ ᱵᱟᱭ ᱫᱚᱦᱚᱭᱮᱭᱟ᱾ ᱱᱚᱝᱠᱟᱱ ᱡᱟᱶᱟᱭ ᱠᱚᱲᱟ ᱠᱟᱱᱟᱭ, ᱱᱚᱝᱠᱟᱱ ᱡᱟᱶᱟᱭ ᱠᱚᱲᱟ ᱠᱟᱱᱟᱭ᱾ ᱦᱮᱡ ᱥᱮ ᱦᱮᱡ ᱦᱚᱪᱚᱣᱟᱱ ᱜᱮ, ᱵᱟᱛᱨᱟᱣ ᱫᱮ ᱠᱟᱹᱱᱟᱹᱧ ᱱᱟᱦᱟᱜ᱾ ᱟᱢ ᱤᱧ ᱨᱮᱱ ᱦᱚᱯᱚᱱ ᱮᱨᱟ ᱱᱚᱝᱠᱟᱢ ᱮᱜᱮᱨᱮᱭᱟ, ᱱᱚᱝᱠᱟᱢ ᱫᱟᱞᱮᱭᱟ, ᱦᱟᱺᱰᱤᱢ ᱧᱩ ᱠᱟᱜᱼᱟ, ᱟᱸ? ᱟᱢ ᱫᱚ ᱱᱚᱝᱠᱟ ᱜᱮᱢ ᱫᱚᱦᱚᱭᱮᱭᱟ, ᱟᱸ? ᱤᱧ ᱫᱚ ᱵᱚᱞᱮ ᱮᱠᱟ ᱟᱭᱳ ᱠᱟᱱᱛᱮ ᱤᱧ ᱫᱚ ᱮᱠᱟ ᱜᱮᱵᱮᱱ ᱫᱚᱦᱚ ᱠᱟᱹᱧᱟ ᱥᱮ ᱪᱮᱫ? ᱦᱟᱸ? ᱮᱥᱠᱟᱨ ᱟᱭᱳ ᱠᱟᱱᱛᱮ ᱚᱱᱠᱟ ᱜᱮᱯᱮ ᱫᱚᱦᱚ ᱠᱟᱹᱧᱟ? ᱵᱟᱝ, ᱚᱱᱟᱛᱮ ᱤᱧ ᱨᱮᱱ ᱦᱚᱯᱚᱱ ᱮᱨᱟ ᱦᱚᱸ ᱥᱟᱱᱛᱷᱟᱣ ᱤᱫᱤᱧᱟ, ᱦᱟᱸ? ᱫᱟᱞᱮᱭᱟᱢ, ᱜᱚᱡᱮᱭᱟᱢ, ᱵᱟᱝ? ᱛᱤ ᱨᱮᱦᱚᱸ ᱢᱚᱡᱽ ᱫᱚ ᱵᱟᱢ ᱫᱚᱦᱚᱭᱮᱭᱟ, ᱛᱤ ᱨᱮᱦᱚᱸ ᱢᱚᱡᱽ ᱫᱚ ᱵᱟᱢ ᱫᱚᱦᱚᱭᱮᱭᱟ᱾ ᱩᱱᱤ ᱫᱚ ᱪᱮᱫ ᱞᱮᱠᱟᱭ ᱟᱹᱭᱠᱟᱹᱣᱟ ᱢᱟᱥᱮ? ᱟᱨ ᱤᱧ ᱦᱚᱸ ᱪᱮᱫ ᱞᱮᱠᱟᱧ ᱟᱹᱭᱠᱟᱹᱣᱟ? ᱨᱟᱜ ᱨᱟᱜ ᱛᱮ ᱦᱮᱡ ᱮᱱᱟᱭ, ᱦᱟᱸ? ᱜᱚᱴᱟ ᱥᱟᱞ ᱚᱱᱠᱟ ᱜᱮᱢ ᱫᱚᱦᱚᱭᱮᱭᱟ, ᱜᱚᱴᱟ ᱥᱟᱞ᱾ ᱦᱮᱡ ᱥᱮ ᱠᱤᱱ ᱦᱤᱡᱩᱜᱼᱟ, ᱚᱠᱚᱭᱴᱟᱜ ᱦᱟᱸᱜ ᱠᱤᱱ ᱦᱤᱡᱩᱜ ᱠᱟᱱᱟ, ᱵᱟᱛᱨᱟᱣ ᱠᱤᱱ᱾ ᱢᱟᱨᱟᱝ ᱠᱚᱲᱟ? ᱦᱮᱸ, ᱥᱤᱧ ᱜᱮ᱾ ᱟᱫᱚ ᱚᱲᱟᱜ ᱵᱟᱢ ᱵᱚᱞᱚᱜ ᱠᱟᱱ? ᱪᱮᱫᱠᱟᱧ ᱵᱚᱞᱚᱜᱼᱟ ᱵᱮᱴᱟ ᱢᱟᱨᱟᱝ ᱠᱚᱲᱟ? ᱟᱢ ᱦᱚᱸ ᱚᱲᱟᱜ ᱨᱮ ᱵᱟᱹᱱᱩᱢᱟ ᱟᱨ ᱵᱟᱹᱦᱩ ᱦᱚᱸ ᱵᱟᱹᱱᱩᱭᱟ᱾ ᱟᱫᱚ ᱚᱠᱟᱛᱮ ᱪᱟᱞᱟᱣᱱᱟ ᱵᱟᱹᱦᱩ ᱦᱚᱸ? ᱟᱨ ᱟᱢ ᱦᱚᱸ ᱚᱠᱟ ᱥᱮᱫ ᱪᱚᱢ ᱥᱮᱱ ᱩᱨᱤᱡ ᱟᱠᱟᱫ? ᱟᱨ ᱜᱟᱹᱭ ᱜᱩᱯᱤ ᱠᱷᱚᱡ ᱤᱧ ᱦᱮᱡ ᱠᱟᱱᱟ, ᱢᱮᱱ ᱫᱟᱠᱚ ᱦᱮᱡ ᱫᱟᱠᱟ ᱡᱚᱢ ᱠᱟᱛᱮ ᱦᱮᱡ ᱜᱚᱫᱚᱜ ᱢᱮ᱾ ᱟᱨᱦᱚᱸ ᱚᱱᱠᱟ ᱜᱮᱞᱮ ᱯᱷᱮᱨᱟᱜ ᱠᱟᱱᱟ ᱛᱚ, ᱯᱟᱹᱨᱤ ᱯᱟᱹᱨᱤ ᱛᱮ ᱫᱟᱠᱟ ᱡᱚᱢ᱾ ᱟᱫᱚ ᱵᱟᱹᱦᱩ ᱦᱚᱸ ᱵᱟᱹᱱᱩᱭ, ᱟᱫᱚ ᱚᱠᱟᱭᱮᱱᱟᱭ ᱵᱚᱞᱮ? ᱚᱲᱟᱜ ᱢᱟ ᱥᱤᱧ ᱜᱮ᱾ ᱚᱲᱟᱜ ᱢᱟ ᱥᱤᱧ ᱜᱮ, ᱵᱟᱹᱦᱩ ᱢᱟ ᱵᱟᱹᱱᱩᱭ᱾ ᱪᱤᱞᱤ ᱮᱱᱛᱮ ᱤᱥᱤᱱ ᱠᱟᱛᱮ ᱠᱚ ᱛᱟᱦᱮᱱᱟ? ᱦᱳᱭ, ᱧᱮᱞ ᱫᱟᱹᱧ ᱠᱤᱪᱨᱤᱡ ᱠᱚ ᱵᱚᱞᱮ᱾ ᱱᱟᱥᱮᱱᱟᱜ ᱞᱤᱧ ᱡᱷᱚᱜᱽᱲᱟ ᱧᱚᱜ ᱮᱱᱟ᱾ ᱡᱷᱚᱜᱽᱲᱟᱭᱮᱱᱟ ᱵᱮᱱ? ᱱᱟᱥᱮᱱᱟᱜ ᱞᱤᱧ ᱠᱟᱛᱷᱟ ᱠᱟᱛᱷᱟ ᱛᱮᱞᱤᱧ ᱮᱦᱚᱵ ᱠᱮᱫᱟ᱾ ᱫᱟᱸᱥᱟᱭ ᱦᱚᱸ ᱟᱹᱣᱨᱤᱭᱟᱜᱼᱟ, ᱟᱨ ᱢᱮᱱᱫᱟ ᱠᱤᱪᱨᱤᱡ ᱦᱟᱛᱟᱣᱟᱹᱧ, ᱟᱫᱚ ᱦᱚᱲ ᱫᱚᱠᱚ ᱦᱟᱛᱟᱣ ᱠᱮᱫᱟ ᱵᱚᱞᱮ, ᱟᱫᱚ ᱤᱧ ᱫᱚ ᱦᱟᱛᱟᱣᱟᱹᱧ ᱦᱟᱸᱜ ᱵᱚᱞᱮ ᱛᱤᱭᱳᱜ ᱞᱮᱱ ᱜᱮ ᱫᱤᱱ᱾ ᱟᱫᱚ ᱚᱱᱮ ᱱᱟᱥᱮ ᱞᱤᱧ ᱠᱟᱛᱷᱟ ᱠᱟᱛᱷᱟ ᱛᱮᱞᱤᱧ ᱡᱷᱚᱜᱽᱲᱟᱭᱮᱱ᱾ ᱟᱫᱚ ᱡᱟᱹᱱᱤᱡ ᱯᱟᱥᱮᱡ ᱫᱟᱹᱲ ᱠᱮᱫ ᱪᱚ᱾ ᱫᱟᱭᱟ ᱥᱟᱹᱨᱤ ᱜᱮ ᱫᱟᱹᱲ ᱠᱮᱫᱟ ᱥᱮ ᱪᱤᱠᱟ ᱠᱮᱫᱟ? ᱟᱫᱚ ᱵᱟᱢ ᱧᱮᱞᱮᱭᱟ? ᱪᱟᱞᱟᱜ ᱢᱮ ᱟᱨ ᱠᱷᱟᱡ ᱯᱟᱸᱡᱟ ᱥᱮᱴᱮᱨ ᱪᱟᱞᱟᱜ ᱢᱮ, ᱠᱷᱟᱡ ᱛᱷᱚᱲᱟ ᱠᱚ ᱨᱟᱸᱜᱟᱜᱼᱟ᱾ ᱫᱟᱹᱲ ᱠᱮᱫ ᱪᱚᱭ ᱪᱤᱠᱟ ᱠᱮᱫ ᱪᱚᱭ ᱵᱟᱹᱦᱩ᱾ ᱟᱨ ᱠᱷᱟᱡ ᱯᱟᱸᱡᱟ ᱥᱮᱴᱮᱨ ᱪᱟᱞᱟᱜ ᱢᱮ᱾ ᱚᱱᱛᱮ ᱚᱱᱟ ᱠᱚᱨᱮ ᱢᱟ ᱚᱱᱛᱮ ᱠᱷᱚᱱ ᱦᱤᱡᱩᱜ ᱠᱟᱱᱟ, ᱱᱤᱛᱚᱜ ᱩᱠᱩᱨᱤᱡ ᱵᱟᱹᱧ ᱧᱟᱢ ᱞᱮᱫᱮ᱾ ᱛᱚᱵᱮ ᱫᱟᱹᱲ ᱠᱮᱫᱟ᱾ ᱮ ᱢᱟᱨᱟᱝ ᱠᱚᱲᱟ, ᱯᱟᱸᱡᱟ ᱥᱮᱴᱮᱨ ᱪᱟᱞᱟᱜ ᱢᱮ, ᱟᱨ ᱵᱟᱝᱠᱷᱟᱡ ᱫᱚ ᱵᱟᱞᱟᱧ ᱮᱨᱟ ᱦᱚᱸ ᱠᱚᱢ ᱛᱷᱚᱨᱮ ᱵᱟᱝ ᱠᱟᱱᱟ᱾ ᱮᱠᱫᱚᱢ ᱩᱱᱤ ᱦᱚᱸ ᱮᱠᱫᱚᱢ ᱱᱟᱦᱟᱜ ᱮᱜᱮᱨᱟᱭ, ᱢᱮᱱᱟᱭ, ᱠᱚᱭᱚᱜ ᱜᱚᱫ ᱠᱟᱫᱮᱭᱟ ᱵᱮᱱ᱾ ᱟᱪᱪᱷᱟ, ᱡᱷᱚᱜᱽᱲᱟ ᱢᱟ ᱦᱩᱭᱩᱜ ᱜᱮᱭᱟ, ᱡᱚᱛᱚ ᱦᱚᱲ ᱠᱚ ᱡᱷᱚᱜᱽᱲᱟᱜ ᱜᱮᱭᱟ, ᱢᱮᱱᱠᱷᱟᱱ ᱯᱟᱸᱡᱟ ᱥᱮᱴᱮᱨ ᱪᱟᱞᱟᱜ ᱦᱚᱸ ᱛᱷᱚᱨ ᱦᱩᱭᱩᱜ ᱜᱮᱭᱟ᱾ ᱪᱟᱞᱟᱜ ᱢᱮ ᱵᱮᱴᱟ᱾ ᱦᱮᱸ, ᱠᱟᱛᱷᱟ ᱠᱟᱛᱷᱟ ᱛᱮᱜᱮ ᱞᱤᱧ ᱡᱷᱚᱜᱽᱲᱟ ᱟᱠᱟᱱᱟ ᱵᱚᱞᱮ, ᱥᱮ ᱫᱟᱞ ᱛᱟᱯᱟᱢ ᱫᱚ ᱵᱟᱝ᱾ ᱟᱪᱪᱷᱟ, ᱟᱪᱪᱷᱟ, ᱴᱷᱤᱠ ᱜᱮᱭᱟ᱾ ᱦᱮᱸ, ᱪᱟᱞᱟᱜ᱾ ᱟᱫᱚ ᱤᱧ ᱫᱚ ᱵᱟᱹᱧ ᱪᱟᱞᱟᱜ ᱠᱟᱱᱟ᱾ ᱪᱮᱫᱟᱜ ᱭᱟ? ᱪᱮᱫᱟᱜ ᱵᱟᱢ ᱪᱟᱞᱟᱜᱼᱟ? ᱚᱸᱰᱮ ᱫᱚ ᱩᱱᱤ ᱦᱟᱱᱦᱟᱨᱤᱧ ᱢᱮᱱᱟᱭ᱾ ᱦᱮᱸ᱾ ᱮᱠᱫᱚᱢ, ᱮᱠᱫᱚᱢ ᱟᱹᱰᱤ ᱛᱷᱚᱲᱟ ᱛᱟᱹᱯᱤᱥ ᱧᱚᱜ ᱜᱮ, ᱤᱧ ᱫᱚ ᱚᱦᱚᱜᱤᱧ ᱵᱩᱡᱷᱟᱹᱣ ᱫᱟᱲᱮᱭᱟᱭᱟ᱾ ᱟᱫᱚ ᱤᱧ ᱦᱚᱸ ᱮᱜᱮᱨ ᱫᱟᱞ ᱟᱲᱚᱧᱟ ᱦᱟᱸᱜ ᱯᱟᱥᱮᱡ ᱦᱟᱸᱜ᱾ ᱚᱱᱟ ᱵᱚᱛᱚᱨ ᱛᱮ ᱵᱟᱹᱧ ᱪᱟᱞᱟᱜ ᱠᱟᱱᱟ᱾ ᱟᱢᱜᱮ, ᱟᱯᱮ ᱫᱚ ᱵᱟᱞᱟᱭᱟ ᱵᱟᱯᱮ ᱡᱷᱚᱜᱽᱲᱟᱜᱼᱟ ᱯᱮ᱾ ᱟᱢᱜᱮᱢ ᱪᱟᱞᱟᱣ ᱞᱮᱱᱠᱷᱟᱱ ᱡᱩᱛᱩᱜᱼᱟ᱾ ᱵᱟᱝ ᱭᱟ, ᱟᱵᱮᱱ ᱵᱮᱱ ᱡᱷᱚᱜᱽᱲᱟᱣ ᱠᱟᱱᱟ ᱟᱨ ᱤᱧ ᱪᱟᱞᱟᱜᱼᱟ, ᱚᱱᱟ ᱢᱟ ᱵᱟᱞᱟᱧ ᱮᱨᱟ ᱟᱨᱦᱚᱸ ᱨᱚᱲ ᱞᱟᱹᱜᱤᱫ ᱡᱟᱭᱜᱟᱭ ᱧᱟᱢ᱾ ᱢᱮᱱᱟ ᱪᱮᱫ, ᱟᱢ ᱛᱷᱚᱨ ᱵᱟᱢ ᱞᱟᱜᱟ ᱧᱤᱨ ᱠᱮᱫᱮᱭᱟ, ᱟᱢ ᱫᱚᱦᱚᱭᱮᱭᱟ, ᱟᱢ ᱯᱟᱸᱡᱟᱢ ᱦᱮᱡ ᱠᱟᱱᱟ, ᱩᱞᱴᱟᱹ ᱥᱤᱫᱷᱟᱹ ᱤᱧᱮ ᱮᱜᱮᱨᱤᱧᱟ᱾ ᱦᱮᱸ? ᱟᱢ ᱜᱮ ᱪᱟᱞᱟᱜ ᱢᱮ ᱵᱟᱹᱵᱩ, ᱯᱟᱸᱡᱟ ᱫᱚ ᱪᱟᱞᱟᱜ ᱢᱮ ᱟᱨ ᱯᱟᱸᱡᱟ ᱟᱹᱜᱩᱭᱮᱢ᱾ ᱦᱮᱸ, ᱢᱤᱫ ᱵᱟᱨ ᱠᱟᱛᱷᱟ ᱵᱟᱞᱟᱧ ᱮᱨᱟᱭ ᱨᱚᱲ ᱠᱷᱟᱱ ᱚᱱᱟ ᱫᱚ ᱥᱟᱦᱟᱣ ᱦᱩᱭᱩᱜᱼᱟ᱾ ᱪᱤᱠᱟᱹ ᱢᱮᱥᱮ, ᱜᱟᱹᱞᱛᱤ ᱠᱟᱜ ᱞᱟᱝ᱾ ᱦᱮᱸ? ᱟᱪᱪᱷᱟ, ᱱᱤᱭᱟᱹ ᱫᱷᱟᱣ ᱫᱚ ᱟᱢ ᱜᱮ ᱪᱟᱞᱟᱣ ᱞᱮᱢ, ᱱᱤᱭᱟᱹ ᱫᱷᱟᱣ ᱯᱚᱭᱥᱟ ᱠᱚᱦᱚᱸ ᱵᱟᱹᱱᱩᱜ ᱛᱤᱧᱟᱹ, ᱱᱤᱭᱟᱹ ᱫᱷᱟᱣ ᱫᱚ ᱵᱟᱹᱧ ᱪᱟᱞᱟᱜ ᱠᱟᱱᱟ᱾ ᱛᱚᱵᱮ ᱤᱧ ᱜᱤᱧ ᱪᱟᱞᱟᱜᱼᱟ ᱯᱟᱸᱡᱟ? ᱦᱮᱸ, ᱱᱤᱭᱟᱹ ᱫᱷᱟᱣ ᱫᱚ ᱟᱢ ᱜᱮ ᱪᱟᱞᱟᱜ ᱢᱮ᱾ ᱟᱪᱪᱷᱟᱧ ᱪᱟᱞᱟᱜᱼᱟ ᱛᱚᱵᱮ᱾ ᱡᱚᱢ ᱠᱮᱫᱟ? ᱦᱮᱸ ᱜᱚ, ᱡᱚᱢ ᱠᱤᱫᱟᱹᱧ᱾ ᱦᱮᱸ ᱛᱚ᱾ ᱤᱧ ᱵᱚᱞᱮ ᱱᱤᱛᱚᱜ ᱤᱧ ᱢᱮᱛᱟᱢ ᱠᱟᱱᱟ, ᱮᱠᱫᱚᱢ ᱟᱞᱚᱢ ᱪᱟᱞᱟᱜᱼᱟ᱾ ᱚᱱᱠᱟᱱ ᱡᱟᱶᱟᱭ ᱵᱟᱹᱧ ᱠᱟᱱᱟᱭ᱾ ᱪᱟᱞᱟᱜᱼᱟ᱾ ᱪᱟᱞᱟᱜ ᱜᱮ ᱵᱟᱹᱧ ᱪᱟᱞᱟᱜᱼᱟ᱾ ᱟᱨ ᱩᱱᱤ ᱡᱟᱶᱟᱭ ᱨᱮᱫᱚ ᱛᱟᱦᱮᱸ ᱦᱚᱸ ᱵᱟᱹᱧ ᱛᱟᱦᱮᱱᱟ ᱤᱧ ᱫᱚ᱾ ᱴᱷᱤᱠ ᱜᱮᱭᱟ ᱵᱤᱴᱤ, ᱟᱞᱚᱢ ᱪᱟᱞᱟᱜᱼᱟ᱾ ᱤᱧ ᱦᱚᱧ ᱢᱮᱛᱟᱢ ᱠᱟᱱᱟ, ᱟᱞᱚᱢ ᱪᱟᱞᱟᱜᱼᱟ᱾ ᱵᱟᱹᱧ ᱪᱟᱞᱟᱜᱼᱟ᱾ ᱱᱚᱝᱠᱟᱭ ᱫᱚᱦᱚᱭᱮᱫ ᱢᱮᱭᱟ᱾ ᱚᱠᱚᱭᱴᱟᱜ ᱱᱟᱦᱟᱜ ᱯᱟᱸᱡᱟ ᱠᱤᱱ ᱦᱤᱡᱩᱜ ᱠᱟᱱᱟ, ᱧᱮᱞᱮᱫ ᱠᱤᱱᱟᱹᱧ᱾ ᱵᱟᱞᱟᱧᱮ ᱦᱤᱡᱩᱜ ᱠᱟᱱᱟ ᱥᱮ ᱡᱟᱶᱟᱭᱮ ᱦᱤᱡᱩᱜ ᱠᱟᱱᱟ, ᱮᱠᱫᱚᱢ ᱠᱩᱞ ᱵᱟᱹᱧ ᱠᱩᱞ ᱢᱮᱭᱟ᱾ ᱪᱮᱫ ᱵᱤᱴᱤ, ᱪᱮᱫ ᱮᱢ ᱪᱮᱠᱟᱣ ᱠᱟᱱᱟ? ᱚᱠᱟ ᱴᱷᱮᱡ ᱪᱮᱫ ᱮᱢ ᱪᱮᱠᱟᱣ ᱠᱟᱱᱟ? ᱦᱮᱸ? ᱩᱱᱤ ᱠᱷᱚᱡ ᱢᱚᱡᱽ ᱡᱟᱶᱟᱭ ᱨᱮᱧ ᱡᱟᱶᱟᱭ ᱠᱟᱱᱟ᱾ ᱪᱮᱫ ᱮᱢ ᱵᱩᱡᱷᱟᱹᱣ ᱠᱮᱫᱟ ᱵᱚᱞᱮ? ᱦᱮᱸ? ᱪᱮᱫ ᱵᱚᱞᱮ? ᱦᱮᱸ, ᱵᱟᱹᱧ ᱪᱟᱞᱟᱜᱼᱟ᱾ ᱡᱟᱶᱟᱭ ᱵᱟᱹᱱᱩᱜ ᱠᱚᱣᱟ, ᱡᱟᱶᱟᱭ? ᱠᱩᱞ ᱠᱟᱹᱧᱟ ᱜᱚ᱾ ᱟᱨ ᱤᱧ ᱛᱮᱦᱚᱸ ᱵᱟᱹᱧ ᱪᱟᱞᱟᱜᱼᱟ᱾ ᱟᱢ ᱢᱚᱛᱚᱡ ᱜᱮᱭᱟᱢ ᱦᱚᱲ ᱫᱚ? ᱦᱮᱸ? ᱟᱢ ᱠᱷᱚᱡ ᱢᱚᱡᱽ ᱡᱟᱶᱟᱭ ᱨᱮᱧ ᱡᱟᱶᱟᱭ ᱠᱟᱭᱟ᱾ ᱪᱮᱫ ᱵᱚᱞᱮ? ᱮᱠᱫᱚᱢ ᱟᱞᱚᱢ ᱪᱟᱞᱟᱜᱼᱟ᱾ ᱵᱟᱹᱧ ᱪᱟᱞᱟᱜᱼᱟ᱾ ᱚᱠᱚᱭᱴᱟᱜ ᱦᱟᱸᱜ ᱯᱟᱸᱡᱟ ᱠᱤᱱ ᱦᱤᱡᱩᱜ ᱠᱟᱱᱟ, ᱧᱮᱞᱮᱫ ᱠᱤᱱᱟᱹᱧ᱾ ᱦᱮᱡ ᱥᱮᱠᱤᱱ ᱦᱮᱡ ᱦᱚᱪᱚᱣᱟᱱ ᱜᱮ᱾ ᱤᱧ ᱦᱚᱸᱧ ᱨᱟᱸᱜᱟᱣ ᱠᱟᱱᱟ, ᱪᱮᱫ ᱵᱚᱞᱮ? ᱟᱵᱮᱱᱟᱜ ᱨᱟᱸᱜᱟᱣ ᱜᱮ ᱢᱮᱱᱟᱜᱼᱟ, ᱦᱮᱸ? ᱤᱧ ᱦᱚᱸᱧ ᱨᱟᱸᱜᱟᱣ ᱠᱟᱱᱟ, ᱠᱟᱡᱟᱠ ᱤᱧ ᱨᱟᱸᱜᱟᱣ᱾ ᱤᱧ ᱫᱚ ᱪᱟᱞᱟᱜ ᱵᱟᱝ ᱥᱟᱱᱟᱭᱮᱫᱤᱧ ᱠᱟᱱᱟ ᱵᱟᱵᱟ, ᱟᱢ ᱜᱮ ᱱᱤᱛ ᱫᱚ ᱪᱟᱞᱟᱜ ᱢᱮ᱾ ᱟᱪᱪᱷᱟ, ᱛᱚᱵᱮ ᱢᱟᱨᱟᱝ ᱠᱚᱲᱟ, ᱛᱚᱵᱮ ᱤᱧᱤᱧ ᱪᱟᱞᱟᱜ ᱠᱟᱱᱟ᱾ ᱟᱫᱚ ᱵᱟᱞᱟᱧ ᱮᱨᱟ ᱜᱮ ᱛᱟᱹᱯᱤᱥ ᱧᱚᱜ ᱜᱮᱭᱟ, ᱟᱫᱚ ᱴᱷᱤᱠ ᱜᱮᱭᱟᱢ ᱪᱤᱠᱟᱹᱭᱟ, ᱤᱧ ᱦᱚᱸᱛᱚᱧ ᱛᱟᱹᱯᱤᱥ ᱜᱮᱭᱟ᱾ ᱦᱮᱸ᱾ ᱟᱫᱚ ᱵᱟᱝ ᱯᱟᱸᱡᱟ ᱟᱹᱜᱩ ᱞᱮᱠᱷᱟᱡ ᱵᱟᱹᱦᱩ ᱟᱞᱟᱝ ᱜᱮ ᱤᱥᱤᱱ ᱵᱟᱥᱟᱝ ᱦᱩᱭᱩᱜ ᱛᱟᱞᱟᱝᱟ᱾ ᱦᱮᱸ᱾ ᱟᱞᱟᱝ ᱟᱯᱟᱦᱟᱱ ᱛᱮ ᱪᱮᱫ ᱞᱟᱝ ᱪᱤᱠᱟᱹ ᱫᱟᱲᱮᱭᱟᱜᱼᱟ? ᱦᱮᱸ᱾ ᱤᱧ ᱢᱟ ᱜᱟᱹᱭ ᱜᱩᱯᱤ, ᱟᱢ ᱤᱥᱤᱱ ᱵᱟᱥᱟᱝ ᱦᱩᱭᱩᱜ ᱛᱟᱢᱟ, ᱜᱚᱲᱟ ᱦᱚᱸ ᱚᱠᱚᱭ ᱡᱚᱜᱟ? ᱟᱹᱰᱤ ᱢᱩᱥᱠᱤᱞ᱾ ᱯᱟᱸᱡᱟ ᱟᱹᱜᱩᱭ ᱢᱮ᱾ ᱛᱚᱵᱮ ᱜᱩᱯᱤ ᱴᱟᱺᱰᱤ ᱟᱢ ᱜᱮ ᱪᱟᱞᱟᱜ ᱢᱮ᱾ ᱦᱮᱸ, ᱱᱤᱛᱚᱜ ᱫᱚ᱾ ᱜᱟᱹᱭ ᱜᱩᱯᱤ ᱟᱢ ᱜᱮ ᱪᱟᱞᱟᱜ ᱢᱮ, ᱟᱨ ᱤᱧ ᱫᱚ ᱛᱚᱵᱮ ᱵᱟᱹᱦᱩ ᱯᱟᱸᱡᱟᱧ ᱪᱟᱞᱟᱜᱼᱟ, ᱦᱮᱸ? ᱦᱮᱸ᱾ ᱛᱤᱱᱟᱹᱜ ᱪᱚ ᱱᱟᱦᱟᱜ ᱵᱟᱞᱟᱧ ᱮᱨᱟᱭ ᱛᱟᱹᱯᱤᱥ ᱟᱠᱟᱱ᱾ ᱟᱪᱪᱷᱟ᱾ ᱟᱪᱪᱷᱟ, ᱢᱟ ᱚᱱᱛᱮ ᱫᱚ ᱱᱟᱦᱟᱜ ᱤᱧ ᱥᱟᱢᱵᱲᱟᱣᱮᱭᱟ᱾ ᱵᱟᱞᱟᱧ ᱮᱨᱟ ᱥᱟᱢᱵᱲᱟᱣ ᱞᱟᱹᱜᱤᱫ ᱫᱚ ᱟᱞᱜᱟ ᱜᱮᱭᱟ᱾ ᱦᱮᱸ᱾ ᱦᱟᱯᱮᱧ ᱪᱟᱞᱟᱜ ᱠᱟᱱᱟ ᱛᱚᱵᱮ, ᱦᱮᱸ? ᱦᱮᱸ᱾ ᱜᱩᱯᱤ ᱴᱟᱺᱰᱤ ᱟᱢ ᱜᱮ ᱪᱟᱞᱟᱜ ᱢᱮ, ᱦᱮᱸ? ᱦᱮᱸ, ᱦᱮᱸ᱾ ᱴᱷᱤᱠ ᱜᱮᱭᱟ᱾ ᱦᱮᱸ᱾ ᱚᱲᱟᱜ ᱢᱟ ᱥᱤᱧ ᱜᱮ ᱥᱤᱠᱲᱤ ᱟᱠᱟᱫ ᱠᱚᱣᱟ, ᱟᱨ ᱚᱠᱟ ᱥᱮᱫ ᱠᱚ ᱪᱟᱞᱟᱣ ᱮᱱᱟ? ᱮᱱᱛᱮᱫ ᱱᱩᱠᱩ ᱦᱚᱸ ᱮᱥᱠᱟᱨ ᱦᱚᱲ, ᱵᱟᱞᱟᱧ ᱮᱨᱟ ᱟᱨ ᱩᱱᱤ ᱠᱤᱢᱤᱱᱤ ᱟᱹᱠᱤᱱ ᱢᱚᱛᱚᱜ ᱜᱮᱭᱟ ᱠᱤᱱ᱾ ᱚᱠᱟ ᱥᱮᱫ ᱪᱟᱞᱟᱣ ᱠᱟᱱᱟ? ᱵᱟᱞᱟᱧ ᱮᱨᱟ ᱦᱚᱸ ᱵᱟᱹᱱᱩᱭᱟ᱾ ᱟᱪᱪᱷᱟᱧ ᱫᱩᱲᱩᱵ ᱞᱮᱱ ᱜᱮ, ᱟᱨ ᱠᱤᱢᱤᱱᱤ ᱦᱚᱸ ᱵᱟᱹᱱᱩᱭᱟ᱾ ᱚᱠᱟ ᱥᱮᱫ ᱪᱚᱠᱤᱱ ᱪᱟᱞᱟᱣ ᱠᱟᱱ? ᱛᱤ ᱨᱮᱠᱤᱱ ᱦᱤᱡᱩᱜᱼᱟ? ᱛᱤᱦᱤᱧ ᱜᱮ ᱟᱨᱦᱚᱸ ᱨᱩᱣᱟᱹᱲ ᱤᱧ ᱢᱮᱱᱫᱟ᱾ ᱚᱠᱚᱭ ᱦᱮᱡ ᱠᱟᱱᱟ? ᱵᱟᱞᱟᱧ ᱠᱟᱱᱟ᱾ ᱮᱠᱫᱚᱢ ᱵᱟᱞᱟᱧ ᱠᱟᱱᱟᱭ᱾ ᱛᱤᱦᱤᱧ ᱫᱚ ᱦᱮᱡ ᱟᱠᱟᱱᱟᱭ ᱮᱠᱫᱚᱢ ᱱᱚᱣᱟ ᱠᱷᱟᱹᱪᱞᱟᱹᱜ ᱛᱮ ᱵᱟᱝ, ᱮᱠᱫᱚᱢᱤᱧ ᱪᱟᱯᱟᱫᱮᱭᱟ᱾ ᱡᱟᱦᱟᱸ ᱠᱷᱟᱡ ᱡᱟᱦᱟᱸ ᱜᱮ, ᱮᱠᱫᱚᱢ ᱛᱤᱦᱤᱧ ᱫᱚ ᱚᱱᱟ ᱨᱤᱥᱛᱟ ᱫᱚᱧ ᱛᱚᱯᱟᱜ ᱩᱛᱟᱹᱨᱟ ᱮᱠᱫᱚᱢ᱾ ᱵᱟᱹᱧ ᱵᱟᱞᱟᱭᱟ, ᱵᱟᱹᱧ ᱯᱮᱲᱟᱜᱼᱟ ᱚᱱᱠᱟᱱ ᱦᱚᱲ ᱛᱩᱞᱩᱡ ᱫᱚ᱾ ᱦᱟᱯᱮᱧ ᱪᱟᱞᱟᱣ ᱞᱮᱱ, ᱚᱠᱟ ᱞᱮᱠᱟᱭ ᱫᱤᱠ ᱠᱟᱱᱟ᱾ ᱨᱤᱥᱛᱟ ᱛᱚᱯᱟᱜ ᱱᱟ᱾ ᱠᱷᱟᱹᱪᱞᱟᱹᱜ ᱨᱟᱹᱯᱩᱫ ᱱᱟ᱾ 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 ᱨᱤᱥᱛᱟ ᱛᱚᱯᱟᱜ ᱱᱟ᱾ ᱪᱮᱫ ᱮᱢ ᱵᱩᱡᱷᱟᱹᱣ ᱠᱮᱫᱟ? ᱨᱤᱥᱛᱟ ᱛᱚᱯᱟᱜ ᱱᱟ᱾ ᱠᱷᱟᱹᱪᱞᱟᱹᱜ ᱨᱟᱹᱯᱩᱫ ᱮᱱ᱾ ᱨᱤᱥᱛᱟ ᱛᱚᱯᱟᱜ ᱱᱟ᱾ ᱠᱷᱟᱹᱪᱞᱟᱹᱜ ᱨᱟᱹᱯᱩᱫ ᱱᱟ᱾ ᱨᱤᱥᱛᱟ ᱛᱚᱯᱟᱜ ᱱᱟ᱾ ᱠᱷᱟᱹᱪᱞᱟᱹᱜ ᱨᱟᱹᱯᱩᱫ ᱱᱟ᱾ ᱨᱤᱥᱛᱟ ᱛᱚᱯᱟᱜ ᱱᱟ᱾ ᱵᱩᱡᱷᱟᱹᱣ ᱵᱟᱢ ᱵᱩᱡᱷᱟᱹᱣᱟ᱾ ᱭᱟ ᱥᱩᱱᱫᱤ, ᱱᱤᱛ ᱢᱟᱪᱷᱟ ᱜᱮ ᱥᱟᱢᱫᱟᱱᱟ ᱥᱩᱱᱫᱤ᱾ ᱥᱩᱱᱫᱤᱢ ᱧᱮᱞ ᱧᱟᱢᱮ ᱠᱟᱱᱟ᱾ ᱨᱤᱥᱛᱟ ᱛᱚᱯᱟᱜ ᱱᱟ, ᱪᱮᱫ ᱮᱢ ᱵᱩᱡᱷᱟᱹᱣ ᱠᱮᱫᱟ? ᱠᱷᱟᱹᱪᱞᱟᱹᱜ ᱨᱟᱹᱯᱩᱫ ᱮᱱ᱾ ᱠᱷᱟᱹᱪᱞᱟᱹᱜ ᱨᱟᱹᱯᱩᱫ ᱱᱟ᱾ ᱥᱟᱢᱫᱟᱱᱟ ᱥᱩᱱᱫᱤ᱾ ᱪᱮᱫ ᱧᱟᱢ ᱯᱮ ᱦᱮᱡ ᱮᱱᱟ? ᱦᱮᱸ? ᱪᱮᱫ ᱧᱟᱢ? ᱦᱚᱯᱚᱱ ᱮᱨᱟ ᱯᱮ ᱦᱮᱡ ᱠᱟᱱ ᱜᱮᱭᱟ? ᱦᱮᱡ ᱟᱨ ᱵᱟᱭ ᱦᱤᱡᱩᱜ, ᱪᱮᱫ ᱟᱫᱚ? ᱪᱤᱠᱟᱹᱭᱟ ᱯᱮ ᱟᱯᱮ ᱫᱚ? ᱞᱟᱹᱭ ᱯᱮ ᱥᱮ, ᱢᱟ ᱞᱟᱹᱭ ᱯᱮ᱾ ᱪᱮᱫ ᱞᱮᱠᱟ ᱯᱮ ᱦᱮᱡ ᱮᱱᱟ ᱟᱯᱮ? ᱪᱮᱫ ᱞᱮᱠᱟ ᱯᱮ ᱦᱮᱡ ᱮᱱᱟ? ᱟᱫᱚ ᱞᱟᱹᱭ ᱜᱮᱭᱟᱞᱮ ᱮᱱᱛᱮ, ᱪᱮᱫ ᱞᱟᱹᱜᱤᱫ ᱞᱮ ᱦᱮᱡ ᱮᱱᱟ? ᱵᱚᱞᱮ ᱦᱮᱡ ᱱᱟᱞᱮ, ᱱᱚᱣᱟ ᱤᱭᱟᱹ ᱛᱮᱞᱮ ᱦᱮᱡ ᱮᱱᱟ, ᱵᱚᱞᱮ ᱠᱤᱢᱤᱱ ᱞᱮ ᱦᱮᱡ ᱟᱠᱟᱱ᱾ ᱟᱫᱚ ᱚᱱᱟᱜᱮ ᱵᱚᱞᱮ ᱪᱮᱫ ᱪᱚ ᱟᱹᱠᱤᱱ ᱠᱤᱱ ᱡᱷᱚᱜᱽᱲᱟᱭᱮᱱᱟ᱾ ᱟᱫᱚ ᱠᱤᱱ ᱡᱷᱚᱜᱽᱲᱟᱭᱮᱱ ᱠᱷᱟᱱ ᱚᱱᱟ ᱦᱚᱸ ᱟᱵᱚ ᱫᱚ ᱵᱟᱵᱚᱱ ᱵᱟᱰᱟᱭᱟ, ᱟᱵᱚ ᱫᱚ ᱜᱟᱹᱭ ᱜᱩᱯᱤ ᱵᱚᱱ ᱥᱮᱱ ᱟᱠᱟᱱ ᱛᱟᱦᱮᱱᱟ᱾ ᱟᱫᱚ ᱪᱮᱫ ᱠᱤᱱ ᱡᱷᱚᱜᱽᱲᱟᱭᱮᱱᱟ, ᱵᱟᱹᱠᱤᱱ ᱡᱷᱚᱜᱽᱲᱟᱭᱮᱱᱟ, ᱦᱮᱡ ᱠᱟᱛᱮ ᱡᱟᱶᱟᱭ ᱜᱚᱢᱠᱮ ᱛᱮᱞᱮ ᱠᱩᱞᱤᱭᱮᱫᱮ ᱠᱟᱱᱟ, ᱦᱮᱸᱫᱟᱭᱟ ᱵᱟᱹᱦᱩ ᱫᱚᱭ ᱚᱠᱟᱭᱮᱱᱟ? ᱟᱫᱚ ᱢᱮᱱᱫᱟ, ᱡᱷᱚᱜᱽᱲᱟ ᱵᱟᱲᱟ ᱱᱟᱞᱤᱧ ᱫᱟᱸᱥᱟᱭ ᱠᱤᱪᱨᱤᱡ ᱠᱷᱟᱹᱛᱤᱨ ᱛᱮᱜᱮ, ᱥᱟᱹᱲᱤ ᱠᱤᱨᱤᱧ ᱠᱷᱟᱹᱛᱤᱨ ᱛᱮᱜᱮ᱾ ᱟᱫᱚ ᱫᱟᱹᱲ ᱠᱮᱫᱟᱭ ᱵᱚᱞᱮ᱾ ᱤᱧ ᱫᱚ, ᱦᱮᱸᱫᱟ, ᱯᱟᱸᱡᱟ ᱥᱮᱴᱮᱨ ᱫᱚ ᱵᱟᱢ ᱪᱟᱞᱟᱜᱼᱟ? ᱢᱮᱱᱫᱟ, ᱢᱟ ᱵᱟ, ᱤᱧ ᱫᱚ ᱵᱟᱹᱧ ᱪᱟᱞᱟᱜ ᱠᱟᱱᱟ, ᱵᱚᱞᱮ ᱫᱚ ᱟᱢ ᱜᱮ ᱪᱟᱞᱟᱜ ᱢᱮ᱾ ᱟᱫᱚ ᱚᱱᱮ ᱜᱟᱹᱭ ᱜᱩᱯᱤ ᱟᱵᱚ ᱫᱚᱵᱚᱱ ᱥᱮᱱ ᱟᱠᱟᱱ ᱛᱟᱦᱮᱱᱟ᱾ ᱟᱫᱚ ᱚᱱᱛᱮ ᱠᱷᱚᱡ ᱵᱚᱱ ᱦᱮᱡ ᱮᱱᱟ ᱫᱟᱠᱟ ᱡᱚᱢ ᱢᱮᱱᱛᱮ᱾ ᱟᱫᱚ ᱚᱱᱟ ᱚᱱᱠᱟᱭ ᱞᱟᱹᱭᱟᱫ ᱵᱚᱱ ᱠᱷᱟᱡ, ᱢᱮᱱᱫᱟᱹᱧ, ᱦᱟᱯᱮ ᱛᱚᱵᱮᱧ ᱪᱟᱞᱟᱣ ᱞᱮᱱ ᱜᱮ ᱤᱧ ᱜᱮ, ᱟᱨ ᱵᱟᱹᱦᱩᱧ ᱯᱟᱸᱡᱟ ᱟᱹᱜᱩᱭᱟ᱾ ᱟᱫᱚ ᱚᱱᱮ ᱵᱚᱱ ᱦᱮᱡ ᱮᱱᱟ ᱵᱚᱞᱮ᱾ ᱟᱫᱚ ᱟᱯᱮ ᱫᱚ ᱪᱮᱫᱟᱜ ᱯᱮ ᱦᱮᱡ ᱮᱱᱟ? ᱩᱱᱤ ᱜᱮ ᱦᱮᱡ ᱠᱚᱜᱼᱟ, ᱟᱯᱮ ᱨᱮᱱ ᱦᱚᱯᱚᱱ, ᱩᱱᱤ ᱩᱱᱤ ᱜᱮ ᱦᱮᱡ ᱠᱚᱜᱼᱟ ᱦᱮᱡ ᱫᱚ, ᱟᱫᱚ ᱩᱱᱤ ᱫᱚ ᱜᱩᱯᱤ ᱴᱟᱺᱰᱤ ᱥᱮᱱ ᱮᱱᱟ, ᱚᱱᱟᱛᱮ ᱵᱟᱭ ᱦᱮᱡ ᱞᱮᱱᱟ᱾ ᱟᱨ ᱟᱞᱮ ᱞᱮ ᱦᱮᱡ ᱮᱱᱛᱮ ᱵᱚᱞᱮ ᱩᱱᱤ ᱫᱚ ᱵᱚᱞᱮ ᱵᱟᱭ ᱦᱮᱡ ᱞᱮᱱᱟ᱾ ᱟᱨ ᱟᱯᱮ ᱯᱮ ᱥᱮᱱ ᱠᱚᱜᱼᱟ ᱜᱩᱯᱤ? ᱪᱤᱠᱟ ᱠᱚᱜᱼᱟ? ᱪᱤᱠᱟ ᱫᱚ ᱵᱚᱞᱮ ᱵᱟᱝ ᱪᱤᱠᱟ ᱠᱚᱜᱼᱟ, ᱟᱫᱚ ᱩᱱᱤ ᱜᱮ ᱦᱮᱡ ᱠᱚᱜᱼᱟ? ᱟᱫᱚ ᱵᱚᱫᱚᱞ ᱱᱟᱞᱮ ᱵᱚᱞᱮ, ᱢᱤᱫ ᱵᱮᱞᱟ ᱫᱚ ᱟᱞᱮ ᱟᱵᱚ ᱵᱚᱱ ᱜᱩᱯᱤ ᱠᱮᱫ ᱠᱚᱣᱟ ᱟᱨ ᱢᱤᱫ ᱵᱮᱞᱟ ᱫᱚ ᱵᱚᱞᱮ ᱩᱱᱤ᱾ ᱟᱫᱚ ᱚᱱᱠᱟ ᱜᱮ ᱚᱫᱚᱞ ᱵᱚᱫᱚᱞ ᱵᱚᱱ ᱜᱩᱯᱤ ᱵᱟᱲᱟ ᱠᱚᱣᱟ᱾ ᱟᱫᱚ ᱥᱮᱛᱟᱜ ᱵᱮᱞᱟ ᱫᱚ ᱟᱵᱚᱣᱟᱜ ᱯᱟᱹᱞᱤ ᱛᱟᱦᱮᱸ ᱠᱟᱱᱟ, ᱟᱫᱚ ᱟᱹᱭᱩᱵ ᱵᱮᱞᱟ ᱫᱚ ᱩᱱᱤᱭᱟᱜ ᱯᱟᱹᱞᱤ᱾ ᱟᱫᱚ ᱪᱤᱠᱟ ᱦᱤᱡᱩᱜᱼᱟ? ᱯᱷᱟᱞᱟᱱᱟ ᱯᱟᱹᱞᱤ, ᱟᱞᱮ ᱫᱚ ᱟᱞᱚᱯᱮ ᱞᱟᱹᱭ ᱟᱞᱮᱭᱟ᱾ ᱚᱱᱟ ᱜᱮ ᱦᱚᱯᱚᱱ ᱯᱮ ᱛᱟᱯᱮ ᱥᱤᱠᱷᱟᱹᱣ ᱠᱟᱫᱮᱭᱟ ᱮᱜᱮᱨ, ᱵᱟᱝ? ᱪᱮᱫ ᱞᱮᱠᱟᱭ ᱫᱟᱞᱮ ᱠᱟᱱᱟ? ᱪᱮᱫ ᱞᱮᱠᱟᱭ ᱫᱟᱞᱮ ᱠᱟᱱᱟ? ᱫᱟᱞᱮᱭᱟᱭ ᱵᱟᱝ? ᱪᱮᱫ ᱞᱮᱠᱟᱭ ᱫᱟᱞᱮ ᱠᱟᱱᱟ? ᱠᱤᱪᱨᱤᱡ ᱠᱚ ᱵᱟᱭ ᱠᱤᱨᱤᱧ ᱟᱭᱟ᱾ ᱵᱟᱞᱟᱭᱟ ᱥᱟᱠᱟᱭᱟ ᱫᱩᱲᱩᱵ ᱧᱟᱯᱟᱢ ᱠᱟᱛᱮ ᱥᱮᱨᱮᱧ ᱛᱮ ᱪᱮᱫ ᱞᱮᱠᱟ ᱠᱚ ᱜᱟᱞᱢᱟᱨᱟᱜᱼᱟ, ᱛᱤᱱᱟᱹᱜ ᱫᱩᱞᱟᱹᱲ, ᱛᱤᱱᱟᱹᱜ ᱢᱚᱡᱽ ᱥᱮᱨᱮᱧ ᱛᱮᱠᱚ ᱜᱟᱞᱢᱟᱨᱟᱜᱼᱟ, ᱟᱨ ᱚᱱᱟ ᱛᱟᱭᱚᱢ ᱪᱮᱫ ᱞᱮᱠᱟ ᱦᱩᱭᱩᱜ ᱠᱟᱱᱟ, ᱚᱱᱟ ᱦᱚᱸᱵᱚᱱ ᱧᱮᱞᱟ ᱥᱮᱵᱚᱱ ᱟᱸᱡᱚᱢᱟ᱾ ᱟᱫᱚ ᱱᱤᱛᱚᱜ ᱚᱱᱟ ᱥᱮᱨᱮᱧ ᱛᱮ ᱪᱮᱫ ᱞᱮᱠᱟ ᱠᱚ ᱜᱟᱞᱢᱟᱨᱟᱜᱼᱟ, ᱚᱱᱟ ᱵᱚᱱ ᱟᱸᱡᱚᱢᱟ᱾ ᱥᱮᱨᱮᱧ ᱛᱮ ᱪᱮᱫ ᱞᱮᱠᱟ ᱠᱚ ᱜᱟᱞᱢᱟᱨᱟᱜ ᱠᱟᱱᱟ, ᱪᱮᱫ ᱞᱮᱠᱟ ᱠᱚ ᱠᱩᱥᱤ ᱨᱟᱹᱥᱠᱟᱹᱜ ᱠᱟᱱᱟ ᱥᱮᱨᱮᱧ ᱛᱮ, ᱚᱱᱟ ᱵᱚᱱ ᱟᱸᱡᱚᱢᱟ᱾ ᱚᱱᱟ ᱟᱸᱡᱚᱢ ᱠᱟᱛᱮ ᱵᱚᱱ ᱵᱩᱡᱷᱟᱹᱣᱟ ᱪᱮᱫ ᱞᱮᱠᱟ ᱦᱩᱭᱩᱜ ᱠᱟᱱᱟ ᱛᱟᱭᱚᱢ ᱛᱮ᱾ ᱫᱮᱞᱟ ᱵᱚᱱ ᱱᱚᱣᱟ ᱥᱮᱨᱮᱧ ᱵᱚᱱ ᱟᱸᱡᱚᱢ ᱞᱮᱜᱮ᱾ ᱫᱮᱞᱟ ᱵᱚᱱ ᱮᱛᱚᱦᱚᱵ᱾ ᱟᱸᱡᱚᱢ ᱠᱮᱫ ᱛᱟᱵᱚᱱᱟᱯᱮ ᱥᱮᱨᱮᱧ ᱛᱮ ᱪᱮᱫ ᱞᱮᱠᱟ ᱠᱚ ᱜᱟᱞᱢᱟᱨᱟᱜ ᱠᱟᱱᱟ᱾ ᱠᱟᱹᱴᱤᱡ ᱠᱟᱹᱴᱤᱡ ᱨᱮ ᱥᱩᱢᱫᱤ ᱦᱚᱯᱚᱱ ᱮᱨᱟ ᱞᱮ ᱮᱢᱟ ᱯᱮ ᱠᱟᱱ᱾ ᱫᱟᱠᱟᱭ ᱨᱚᱝᱜᱚᱭ ᱥᱩᱢᱫᱤ ᱩᱛᱩᱭ ᱨᱚᱝᱜᱚᱭ, ᱵᱟᱞᱟᱭᱟ ᱫᱚ ᱥᱩᱢᱫᱤ ᱵᱟᱵᱚᱱ ᱨᱚᱯᱚᱲ᱾ ᱟᱹᱰᱤ ᱢᱚᱡᱽ ᱥᱟᱹᱨᱤᱜᱮ᱾ ᱜᱤᱫᱽᱨᱟᱹ ᱠᱚ ᱜᱟᱹᱞᱛᱤᱭᱟ, ᱪᱮᱫ ᱪᱚᱠᱚ ᱡᱷᱚᱜᱽᱲᱟᱜᱼᱟ, ᱵᱟᱠᱚ ᱡᱩᱛᱩᱜᱼᱟ, ᱵᱟᱞᱟᱭᱟ ᱪᱮᱫᱟᱜ ᱵᱚᱱ ᱛᱟᱯᱟᱢᱚᱜᱼᱟ? ᱪᱮᱫᱟᱜ ᱵᱚᱱ ᱨᱚᱯᱚᱲᱚᱜᱼᱟ? ᱢᱮᱱᱠᱷᱟᱱ ᱠᱟᱹᱴᱤᱡ ᱠᱟᱹᱴᱤᱡ ᱜᱤᱫᱽᱨᱟᱹ ᱠᱚ ᱜᱟᱹᱞᱛᱤᱭᱟ ᱟᱨ ᱠᱚ ᱛᱟᱯᱟᱢᱚᱜᱼᱟ ᱟᱵᱚᱨᱮᱱ ᱜᱤᱫᱽᱨᱟᱹ, ᱟᱨ ᱵᱟᱞᱟᱭᱟ ᱚᱱᱟ ᱛᱟᱞᱟ ᱨᱮᱵᱚᱱ ᱛᱟᱯᱟᱢ ᱞᱮᱱᱠᱷᱟᱡ ᱵᱟᱯᱞᱟ ᱫᱚ ᱨᱟᱹᱯᱩᱫᱚᱜ ᱜᱮᱭᱟ, ᱨᱤᱥᱛᱟ ᱫᱚ ᱛᱚᱯᱟᱜᱚᱜ ᱜᱮᱭᱟ᱾ ᱱᱚᱰᱮ ᱵᱚᱱ ᱧᱮᱞᱮᱫ ᱠᱟᱱᱟ ᱪᱮᱫ ᱞᱮᱠᱟ ᱱᱩᱭᱮ ᱢᱮᱱᱮᱫ ᱠᱟᱱᱟ, "ᱨᱤᱥᱛᱟ ᱛᱚᱯᱟᱜ ᱮᱱᱟ᱾" ᱟᱨᱮ, ᱟᱯᱱᱟᱨ ᱨᱮᱱ ᱠᱩᱲᱤ ᱜᱤᱫᱽᱨᱟᱹ ᱟᱨ ᱟᱯᱱᱟᱨ ᱨᱮᱱ ᱦᱚᱯᱚᱱ ᱥᱮ ᱩᱱᱠᱤᱱ ᱠᱤᱱ ᱛᱟᱯᱟᱢ ᱟᱠᱟᱱ, ᱟᱨ ᱱᱟᱥᱮ ᱠᱤᱱ ᱛᱟᱯᱟᱢ ᱮᱱᱟ, ᱟᱨᱮᱢ ᱢᱮᱱᱟ ᱨᱤᱥᱛᱟ ᱨᱟᱹᱯᱩᱫ ᱮᱱᱟ ᱥᱮ ᱛᱚᱯᱟᱜ ᱮᱱᱟ? ᱪᱮᱫᱟᱜ ᱜᱚᱜᱚ ᱵᱟᱵᱟ ᱱᱚᱣᱟ ᱠᱟᱛᱷᱟᱢ ᱢᱮᱱᱟ ᱨᱤᱥᱛᱟ ᱛᱚᱯᱟᱜ ᱮᱱᱟ? ᱟᱢ ᱜᱮᱢ ᱵᱟᱯᱞᱟᱣ ᱠᱟᱱᱟ ᱥᱮ ᱪᱮᱫ? ᱩᱱᱠᱤᱱᱮᱢ ᱵᱟᱯᱞᱟᱣ ᱟᱠᱟᱫ ᱠᱤᱱᱟ, ᱟᱨ ᱟᱢ ᱜᱮ ᱨᱤᱥᱛᱟ ᱢᱤᱫ ᱜᱷᱟᱹᱲᱤ ᱛᱮᱢ ᱛᱚᱯᱟᱜᱟ? ᱵᱟᱝ, ᱟᱨᱦᱚᱸ ᱜᱟᱞᱢᱟᱨᱟᱣ ᱡᱩᱛ ᱦᱩᱭᱩᱜᱼᱟ᱾ ᱚᱱᱟ ᱤᱭᱟᱹᱛᱮ ᱟᱛᱳ ᱢᱚᱬᱮ ᱦᱚᱲ ᱢᱮᱱᱟᱜ ᱠᱚᱣᱟ, ᱚᱠᱚᱭ ᱟᱛᱳ ᱢᱚᱬᱮ ᱦᱚᱲ ᱠᱚ ᱫᱩᱲᱩᱵ ᱛᱤᱸᱜᱩ ᱟᱠᱟᱫ ᱵᱟᱯᱞᱟ ᱨᱮ, ᱩᱱᱠᱩ ᱢᱮᱱᱟᱜ ᱠᱚᱣᱟ᱾ ᱩᱱᱠᱩ ᱴᱷᱮᱱ ᱠᱟᱛᱷᱟ ᱵᱚᱱ ᱟᱫᱮᱨᱟ, ᱟᱨ ᱵᱚᱱ ᱜᱟᱞᱢᱟᱨᱟᱣ ᱡᱩᱨᱤᱭᱟ, ᱪᱮᱫᱟᱜ ᱨᱤᱥᱛᱟ ᱵᱚᱱ ᱛᱚᱯᱟᱜᱟ? ᱱᱚᱣᱟ ᱞᱮᱠᱟ ᱫᱚ ᱱᱩᱭ ᱵᱟᱞᱟᱛ ᱮᱨᱟᱭ ᱢᱮᱱᱫᱟ ᱨᱤᱥᱛᱟ ᱛᱚᱯᱟᱜ ᱮᱱᱟ, ᱟᱨ ᱵᱟᱞᱟᱛ ᱛᱮᱫ ᱮ ᱢᱮᱱᱮᱫ ᱠᱟᱱᱟ ᱠᱷᱟᱹᱪᱞᱟᱹᱜ ᱨᱟᱹᱯᱩᱫ ᱮᱱᱟ᱾ ᱱᱚᱝᱠᱟ ᱟᱞᱚ ᱵᱚᱱ ᱠᱟᱹᱢᱤ ᱢᱟ, ᱡᱩᱛ ᱟᱵᱚᱱ᱾ ᱟᱫᱚ ᱚᱱᱟ ᱤᱭᱟᱹᱛᱮ ᱞᱟᱦᱟ ᱨᱮᱫᱚ ᱟᱹᱰᱤ ᱫᱩᱞᱟᱹᱲ ᱵᱟᱞᱟᱭᱟ ᱠᱚ ᱜᱟᱞᱢᱟᱨᱟᱜᱼᱟ, ᱛᱟᱭᱚᱢ ᱛᱮ ᱥᱟᱹᱨᱤᱜᱮ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱛᱟᱯᱟᱢᱚᱜᱼᱟ᱾ ᱢᱮᱛᱟᱜ ᱢᱮ, ᱡᱟᱶᱟᱭ ᱠᱚᱲᱟ ᱟᱨ ᱵᱟᱹᱦᱩ ᱠᱩᱲᱤ ᱠᱤᱱ ᱛᱟᱯᱟᱢ ᱞᱮᱱᱠᱷᱟᱱ ᱟᱹᱰᱤ ᱛᱮᱫ ᱚᱱᱟᱨᱮ ᱜᱚ ᱟᱨ ᱵᱟᱵᱟ ᱟᱹᱰᱤ ᱛᱮᱫ ᱚᱱᱟ ᱨᱮᱵᱚᱱ ᱪᱮᱫ ᱞᱮᱠᱟ ᱵᱚᱱ ᱦᱟᱹᱥᱩᱭᱮᱫ ᱵᱚᱱᱟ᱾ ᱟᱨ ᱟᱵᱚ ᱦᱟᱹᱥᱩ ᱞᱮᱵᱚᱱ ᱠᱷᱟᱡ ᱜᱚ ᱟᱨ ᱵᱟᱵᱟ ᱟᱨ ᱵᱟᱵᱚᱱ ᱥᱟᱦᱟᱣ ᱞᱮᱠᱷᱟᱡ ᱩᱱᱠᱩ ᱜᱤᱫᱽᱨᱟᱹ ᱠᱚᱣᱟᱜ ᱨᱤᱥᱛᱟ ᱦᱚᱸᱵᱚᱱ ᱛᱚᱯᱟᱜᱟ᱾ ᱥᱟᱦᱟᱣ ᱦᱩᱭᱩᱜᱼᱟ, ᱥᱟᱦᱟᱣ ᱦᱩᱭᱩᱜᱼᱟ, ᱨᱤᱥᱛᱟ ᱟᱞᱚᱵᱚᱱ ᱛᱚᱯᱟᱜ ᱛᱟᱠᱚ ᱢᱟ᱾ ᱟᱨ ᱚᱱᱟ ᱨᱤᱥᱛᱟ ᱡᱩᱛ ᱨᱩᱣᱟᱹᱲ ᱞᱟᱹᱜᱤᱫ ᱟᱛᱳ ᱢᱚᱬᱮ ᱦᱚᱲ ᱢᱮᱱᱟᱜ ᱠᱚᱣᱟ, ᱩᱱᱠᱩ ᱴᱷᱮᱱ ᱵᱚᱱ ᱞᱟᱹᱭ ᱥᱚᱫᱚᱨ ᱢᱟ᱾ ᱟᱫᱚ ᱚᱱᱟ ᱥᱚᱨᱴ ᱯᱷᱤᱞᱢ ᱟᱯᱮ ᱯᱮ ᱠᱩᱥᱤᱭᱟᱜ ᱠᱟᱱ ᱠᱷᱟᱱ, ᱱᱚᱜᱼᱚᱭ ᱫᱟᱜ ᱦᱚᱸ ᱫᱟᱜ ᱤᱧ ᱵᱮᱱᱟᱣ ᱠᱮᱫ ᱛᱟᱵᱚᱱᱟ᱾ ᱟᱫᱚ ᱡᱩᱫᱤ ᱯᱮ ᱠᱩᱥᱤᱭᱟᱜ ᱠᱟᱱ ᱠᱷᱟᱡ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱟᱨ ᱠᱚᱢᱮᱱᱴ ᱨᱮᱦᱚᱸ ᱞᱟᱹᱭ ᱟᱹᱞᱤᱧ ᱯᱮ ᱪᱮᱫ ᱞᱮᱠᱟ ᱞᱮ ᱵᱮᱱᱟᱣ ᱠᱟᱫᱟ ᱢᱮᱱᱛᱮ᱾ ᱟᱫᱚ ᱢᱟ ᱟᱯᱮ ᱥᱟᱱᱟᱢ ᱫᱤᱥᱚᱢ ᱨᱮ ᱧᱮᱧᱮᱞ ᱠᱚ ᱟᱹᱰᱤ ᱢᱟᱱᱚᱛ ᱡᱚᱦᱟᱨ, ᱚᱠᱛᱮ ᱯᱮ ᱮᱢ ᱟᱠᱟᱱ ᱛᱮ ᱟᱹᱰᱤ ᱨᱟᱹᱥᱠᱟᱹ, ᱟᱹᱰᱤ ᱥᱟᱨᱦᱟᱣ᱾ ᱟᱨᱦᱚᱸ ᱫᱚᱥᱟᱨ ᱵᱷᱤᱰᱤᱭᱳ ᱨᱮᱵᱚᱱ ᱧᱟᱯᱟᱢᱚᱜᱼᱟ ᱟᱹᱰᱤ ᱩᱥᱟᱹᱨᱟ ᱜᱮ᱾ ᱢᱟ ᱛᱚᱵᱮ ᱥᱟᱱᱟᱢ ᱠᱚ ᱧᱮᱧᱮᱞ ᱠᱚ ᱟᱹᱰᱤ ᱢᱟᱱᱚᱛ ᱡᱚᱦᱟᱨ᱾